ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ চাঁচাবাজি ওসি গ্রেফতার করতে হবে, করতে হবে। করতে হবে, করতে হবে। চাঁচাবাজি ওসি এখানে গ্রেফতার করতে হবে, করতে হবে। করতে হবে, করতে হবে। বাহিনীর সাথে যৌথ করে উদ্যোগে নিয়ে এই ঘটনা ঘটিয়েছে, ওসিকে গ্রেফতার করতে হবে। করতে হবে, করতে হবে। এই ওসিকে এখান থেকে বদলি করতে হবে, করতে হবে। করতে হবে, করতে হবে। চাঁচাবাজি ওসি এখান থেকে ইমিডিয়েটলি বদলি করতে হবে। করতে হবে, করতে হবে। ᱠᱳᱨᱳᱱᱟ ᱢᱚᱦᱟᱢᱟᱨᱤ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱨᱮᱸᱜᱮᱡ ᱱᱟᱪᱟᱨ ᱦᱚᱲ ᱠᱚ ᱜᱚᱲᱚ ᱜᱚᱯᱚᱲᱚ ᱮᱢ ᱚᱠᱛᱚ ᱨᱮ ᱠᱤᱪᱷᱩᱜᱟᱱ ᱦᱤᱸᱥᱟᱹᱞᱤᱭᱟᱹ ᱩᱱᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱪᱮᱛᱟᱱ ᱨᱮᱠᱚ ᱦᱟᱢᱞᱟ ᱠᱮᱫᱟ᱾ ᱱᱚᱣᱟ ᱜᱷᱚᱴᱚᱱ ᱫᱚ ᱦᱩᱭ ᱟᱠᱟᱱᱟ ᱫᱚᱠᱠᱷᱤᱱ ᱫᱤᱱᱟᱡᱽᱯᱩᱨ ᱡᱮᱞᱟ ᱵᱚᱝᱥᱤᱦᱟᱨᱤ ᱛᱷᱟᱱᱟ ᱯᱟᱛᱷᱚᱨᱜᱷᱟᱴᱟ ᱮᱞᱟᱠᱟ ᱨᱮ᱾ ᱩᱱᱠᱩ ᱦᱤᱸᱥᱟᱹᱞᱤᱭᱟᱹ ᱠᱚᱣᱟᱜ ᱱᱚᱝᱠᱟᱱ ᱵᱮᱵᱟᱹᱲᱤᱡ ᱜᱷᱚᱴᱚᱱ ᱧᱮᱞ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱵᱟᱯᱤ ᱥᱚᱨᱮᱱ ᱫᱚ ᱵᱚᱝᱥᱤᱦᱟᱨᱤ ᱛᱷᱟᱱᱟ ᱨᱮ ᱯᱷᱳᱱ ᱞᱮᱫᱟᱭ ᱯᱨᱚᱥᱟᱥᱚᱱ ᱠᱚᱣᱟᱜ ᱜᱚᱲᱚ ᱜᱚᱯᱚᱲᱚ ᱧᱟᱢ ᱞᱟᱹᱜᱤᱫ ᱛᱮ᱾ ᱢᱮᱱᱠᱷᱟᱱ ᱩᱱ ᱚᱠᱛᱚ ᱨᱮ ᱯᱨᱚᱥᱟᱥᱚᱱ ᱥᱮ ᱯᱩᱞᱤᱥ ᱯᱟᱦᱴᱟ ᱠᱷᱚᱱ ᱱᱤᱭᱟᱹ ᱜᱮ ᱠᱩᱠᱞᱤ ᱥᱮᱴᱮᱨ ᱞᱮᱱᱟ ᱡᱮ ᱟᱯᱮ ᱫᱚ ᱚᱠᱟ ᱯᱟᱹᱴᱤ ᱨᱮᱱ ᱦᱚᱲ ᱠᱟᱱᱟ ᱯᱮ? ᱩᱱ ᱚᱠᱛᱚ ᱨᱮ ᱛᱮᱞᱟ ᱞᱮᱠᱟᱛᱮ ᱩᱱᱠᱩ ᱯᱨᱚᱥᱟᱥᱚᱱ ᱥᱮ ᱯᱩᱞᱤᱥ ᱠᱚ ᱞᱟᱹᱭᱟᱫ ᱠᱚ ᱛᱟᱦᱮᱸᱫ ᱡᱮ ᱟᱞᱮ ᱫᱚ ᱚᱠᱟ ᱯᱟᱹᱴᱤ ᱨᱮᱱ ᱦᱚᱲ ᱦᱚᱸ ᱵᱟᱝ ᱠᱟᱱᱟᱞᱮ, ᱟᱞᱮ ᱫᱚ ᱟᱹᱫᱤᱵᱟᱹᱥᱤ ᱥᱚᱝᱜᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱞᱮ ᱞᱟᱹᱭ ᱮᱫᱟ᱾ ᱢᱮᱱᱠᱷᱟᱱ ᱩᱱ ᱚᱠᱛᱚ ᱨᱮ ᱩᱱᱠᱩ ᱯᱨᱚᱥᱟᱥᱚᱱ ᱯᱟᱦᱴᱟ ᱠᱷᱚᱱ ᱪᱮᱫ ᱜᱚᱲᱚ ᱜᱚᱯᱚᱲᱚ ᱜᱮ ᱵᱟᱝ ᱧᱟᱢ ᱞᱮᱱᱟ᱾ ᱚᱱᱟ ᱞᱮᱠᱟᱛᱮ ᱛᱮᱦᱮᱧ 26 ᱟᱜᱚᱥᱴ ᱵᱟᱞᱩᱨᱜᱷᱟᱴ ᱮᱥᱯᱤ ᱜᱷᱮᱨᱟᱣ ᱠᱟᱛᱮ ᱨᱟᱸᱜᱟᱣᱱᱟ ᱡᱚᱢᱮᱞᱟᱭ ᱠᱚ ᱩᱫᱟᱹᱞ ᱥᱚᱫᱚᱨ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ᱾ ᱯᱟᱨᱜᱟᱱᱟ ᱢᱚᱦᱚᱞ ᱯᱟᱦᱴᱟ ᱠᱷᱚᱱ ᱮᱥᱯᱤ ᱴᱷᱮᱱ ᱱᱚᱣᱟ ᱜᱮ ᱢᱤᱫ ᱢᱩᱬᱩᱫ ᱫᱟᱹᱵᱤ ᱞᱮᱠᱟᱛᱮ ᱠᱚ ᱥᱚᱫᱚᱨ ᱠᱮᱫᱟ ᱡᱮ ᱟᱹᱰᱤ ᱩᱥᱟᱹᱨᱟ ᱜᱮ ᱩᱱᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮᱛᱟᱱ ᱨᱮᱠᱚ ᱦᱟᱢᱞᱟ ᱟᱠᱟᱫ ᱩᱱᱠᱩ ᱦᱤᱸᱥᱟᱹᱞᱤᱭᱟᱹ ᱠᱚ ᱥᱟᱵ ᱠᱚᱢᱟ ᱠᱚ ᱟᱨ ᱚᱸᱰᱮᱱᱤᱡ ᱢᱮᱱᱮᱠ ᱵᱚᱝᱥᱤᱦᱟᱨᱤ ᱛᱷᱟᱱᱟ ᱨᱮᱱ ᱳᱥᱤ ᱟᱹᱫᱤᱵᱟᱹᱥᱤ ᱥᱚᱝᱜᱚᱴᱷᱚᱱ ᱯᱟᱦᱴᱟ ᱪᱮᱫ ᱜᱚᱲᱚ ᱜᱚᱯᱚᱲᱚ ᱜᱮ ᱵᱟᱭ ᱮᱢ ᱟᱠᱟᱫ ᱠᱚᱣᱟᱭ, ᱚᱱᱟ ᱞᱮᱠᱟᱛᱮ ᱩᱱᱤ ᱪᱮᱛᱟᱱ ᱨᱮᱦᱚᱸ ᱟᱹᱰᱤ ᱩᱥᱟᱹᱨᱟ ᱜᱮ ᱟᱭᱤᱱᱤ ᱵᱮᱵᱚᱥᱛᱷᱟ ᱦᱟᱛᱟᱣᱚᱜ ᱢᱟ᱾ ᱛᱮᱦᱮᱧ ᱦᱟᱸᱜ ᱱᱚᱣᱟ ᱫᱚᱠᱠᱷᱤᱱ ᱫᱤᱱᱟᱡᱽᱯᱩᱨ ᱥᱩᱯᱟᱨᱤᱱᱴᱮᱱᱰᱮᱱᱴ ᱚᱯᱷᱤᱥ ᱴᱷᱮᱱ ᱵᱚᱱ ᱥᱮᱴᱮᱨ ᱟᱠᱟᱱᱟ ᱟᱵᱚ ᱵᱤᱱᱟᱹᱱ ᱠᱷᱚᱵᱚᱨ ᱠᱷᱚᱱ᱾ ᱟᱫᱚ ᱛᱮᱦᱮᱧ ᱵᱚᱱ ᱧᱮᱞᱮᱫ ᱠᱚᱣᱟ ᱵᱤᱵᱷᱤᱱᱱᱚ ᱡᱟᱭᱜᱟ ᱠᱷᱚᱱ ᱱᱚᱣᱟ ᱰᱮᱯᱩᱴᱮᱥᱚᱱ ᱥᱮ ᱚᱵᱚᱥᱛᱷᱟᱱ ᱵᱤᱠᱠᱷᱳᱵᱷ ᱪᱟᱞᱟᱜ ᱠᱟᱱᱟ᱾ ᱱᱚᱰᱮ ᱥᱮᱴᱮᱨ ᱠᱟᱱ ᱛᱟᱦᱮᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱧᱮᱞ ᱧᱟᱢᱚᱜ ᱠᱟᱱᱟᱭ ᱩᱛᱛᱚᱨ ᱵᱚᱝᱜᱚ ᱨᱮᱱ ᱯᱨᱮᱥᱤᱰᱮᱱᱴ ᱵᱟᱯᱤ ᱥᱚᱨᱮᱱ᱾ ᱟᱫᱚ ᱩᱱᱤ ᱵᱚᱱ ᱠᱩᱞᱤᱭᱟ ᱪᱮᱫ ᱠᱟᱨᱚᱱ ᱛᱮ ᱛᱮᱦᱮᱧ ᱥᱩᱯᱟᱨᱤᱱᱴᱮᱱᱰᱮᱱᱴ ᱚᱯᱷᱤᱥ ᱴᱷᱮᱱ ᱱᱚᱰᱮ ᱚᱵᱚᱥᱛᱷᱟᱱ ᱵᱤᱠᱠᱷᱳᱵᱷ ᱪᱟᱞᱟᱜ ᱠᱟᱱᱟ, ᱥᱮ ᱵᱚᱱ ᱠᱩᱞᱤ ᱞᱮᱱᱟ᱾ ᱱᱚᱣᱟ ᱫᱚ ᱜᱷᱚᱴᱚᱱᱟ ᱫᱚ ᱜᱷᱚᱴᱟᱣ ᱠᱟᱱᱟ ᱡᱟᱦᱟᱸ 25 ᱛᱟᱹᱨᱤᱠᱷ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ ᱵᱚᱝᱥᱤᱦᱟᱨᱤ ᱢᱩᱞᱩᱠ ᱨᱮ ᱢᱤᱫᱴᱮᱡ ᱜᱟᱞᱢᱟᱨᱟᱣ ᱛᱟᱦᱮᱸ ᱠᱟᱱᱟ᱾ ᱟᱨ ᱚᱸᱰᱮ ᱚᱱᱟ ᱜᱟᱞᱢᱟᱨᱟᱣ ᱛᱟᱦᱮᱸ ᱠᱟᱞᱤᱱ ᱞᱟᱦᱟ ᱛᱮᱱᱤᱡ ᱡᱟᱦᱟᱸᱭ ᱯᱟᱨᱜᱟᱱᱟ ᱵᱟᱵᱟᱭ ᱛᱟᱦᱮᱸ ᱠᱟᱱ ᱵᱟᱹᱵᱩᱞᱟᱞ ᱜᱚᱢᱠᱮ, ᱩᱱᱤ ᱟᱡ ᱨᱮᱱ ᱦᱚᱲ ᱚᱥᱛᱨᱚ ᱥᱚᱥᱛᱨᱚ ᱱᱤᱭᱮ ᱛᱮᱠᱚ ᱦᱮᱡ ᱮᱱᱟ ᱟᱵᱚ ᱦᱚᱲ ᱪᱮᱛᱟᱱ ᱨᱮ, ᱚᱠᱚᱭ ᱫᱚ ᱴᱮᱸᱜᱚᱡ ᱟᱛᱮ, ᱚᱠᱚᱭ ᱫᱚ ᱵᱟᱹᱥᱞᱟᱹ, ᱚᱠᱚᱭ ᱫᱚ ᱠᱩᱰᱤ, ᱡᱟ ᱡᱟ ᱠᱚ ᱧᱟᱢ ᱟᱠᱟᱫ, ᱟᱵᱚᱨᱮᱱ ᱦᱚᱲ ᱟᱹᱣᱲᱤ ᱠᱚ ᱫᱟᱞ ᱟᱠᱟᱫ ᱠᱚᱣᱟ᱾ ᱟᱨ ᱟᱵᱚ ᱫᱚ ᱞᱟᱹᱲᱦᱟᱹᱭ ᱨᱮᱭᱟᱜ ᱯᱚᱨᱤᱥᱛᱷᱤᱛᱤ ᱫᱚ ᱵᱟᱝ ᱛᱟᱦᱮᱸ ᱠᱟᱱᱟ᱾ ᱛᱟᱨᱯᱚᱨ ᱟᱭᱥᱤ ᱥᱟᱦᱮᱵᱽ ᱠᱳᱱᱳ ᱵᱮᱵᱚᱥᱛᱷᱟ ᱵᱟᱭ ᱦᱟᱛᱟᱣ ᱟᱠᱟᱫ ᱞᱟᱹᱜᱤᱫ ᱛᱮ ᱱᱚᱰᱮ ᱥᱚᱨᱟᱥᱚᱨᱤ ᱮᱥᱯᱤ ᱚᱯᱷᱤᱥ ᱨᱮ ᱥᱮᱴᱮᱨ ᱦᱩᱭ ᱠᱟᱱᱟ ᱛᱮᱦᱮᱧ ᱫᱚ ᱯᱮᱭᱟ ᱡᱮᱞᱟ ᱢᱤᱞᱟᱹᱣ ᱛᱮ᱾ ᱟᱪᱪᱷᱟ, ᱛᱮᱦᱮᱧ ᱡᱮ ᱱᱚᱣᱟ ᱚᱵᱚᱥᱛᱷᱟᱱ ᱰᱮᱯᱩᱴᱮᱥᱚᱱ, ᱡᱟᱦᱟᱸᱭ ᱫᱩᱥᱠᱨᱤᱛᱤ ᱡᱮ ᱟᱯᱮ ᱜᱨᱮᱯᱛᱟᱨ ᱞᱟᱹᱜᱤᱫ ᱯᱮ ᱚᱵᱚᱥᱛᱷᱟᱱ ᱰᱮᱯᱩᱴᱮᱥᱚᱱ ᱫᱟ ᱥᱮ ᱚᱵᱚᱥᱛᱷᱟᱱ ᱵᱤᱠᱠᱷᱳᱵ ᱫᱟᱯᱮ, ᱛᱮᱦᱮᱧ ᱟᱯᱮᱭᱟᱜ ᱢᱩᱞ ᱫᱟᱹᱵᱤ ᱫᱚ ᱪᱮᱫ ᱪᱮᱫ ᱠᱟᱱᱟ? ᱢᱩᱞ ᱩᱫᱽᱫᱮᱥᱥᱚ ᱫᱚ ᱪᱮᱫ ᱪᱮᱫ ᱠᱟᱱᱟ? ᱢᱩᱞ ᱫᱟᱹᱵᱤ ᱫᱚ ᱦᱩᱭᱩᱜ ᱠᱟᱱᱟ, ᱚᱠᱚᱭ ᱠᱚ ᱱᱩᱠᱩ ᱵᱟᱹᱲᱤᱡ ᱠᱚ ᱛᱟᱦᱮᱸ ᱠᱟᱱ, ᱩᱱᱤ ᱡᱟᱦᱟᱸᱭ ᱠᱟᱱ ᱜᱮ, ᱩᱱᱤ ᱜᱨᱮᱯᱛᱟᱨ ᱮᱵᱚᱝ ᱚᱸᱰᱮᱱᱤᱡ ᱵᱚᱝᱥᱤᱦᱟᱨᱤ ᱨᱮᱱ ᱳᱥᱤ ᱚᱠᱚᱭ ᱢᱮᱱᱟᱭ, ᱩᱱᱤ ᱡᱮᱱᱚ ᱠᱚ ᱚᱸᱰᱮ ᱠᱷᱚᱡ ᱠᱚ ᱚᱯᱚᱥᱟᱨᱚᱱ ᱦᱚᱪᱚ ᱠᱮᱠᱚ᱾ ᱟᱪᱪᱷᱟ, ᱟᱹᱰᱤ ᱱᱟᱯᱟᱭ᱾ ᱛᱚᱵᱮ ᱱᱤᱭᱟᱹ ᱛᱟᱭᱱᱚᱢ ᱟᱯᱮᱭᱟᱜ ᱥᱴᱮᱯ, ᱡᱩᱫᱤ ᱱᱚᱣᱟ ᱠᱚ ᱵᱟᱠᱚ ᱢᱟᱱᱟᱣ ᱠᱷᱟᱡ, ᱱᱤᱭᱟᱹ ᱯᱚᱨ ᱟᱯᱮᱭᱟᱜ ᱪᱮᱫ ᱨᱟᱡᱽᱡᱚ ᱡᱩᱲᱮ ᱯᱮ ᱠᱚᱨᱟᱣᱟ ᱥᱮ ᱟᱯᱮᱭᱟᱜ ᱡᱮᱢᱚᱱ ᱱᱚᱨᱛᱷ ᱵᱮᱝᱜᱚᱞ ᱮᱠᱴᱟ ᱠᱚᱢᱤᱴᱤ ᱢᱮᱱᱟᱜ ᱯᱮᱭᱟ, ᱱᱚᱣᱟ ᱡᱩᱲᱮ ᱯᱮ ᱠᱚᱨᱟᱣᱟ? ᱛᱮᱦᱮᱧ ᱢᱟ ᱮᱠᱪᱩᱭᱟᱞᱤ ᱱᱚᱨᱛᱷ ᱵᱮᱝᱜᱚᱞ ᱡᱳᱱ ᱨᱮᱱ ᱜᱮ ᱱᱚᱰᱮ ᱢᱟ ᱥᱮᱴᱮᱨ ᱟᱠᱟᱱ᱾ ᱡᱩᱫᱤ ᱵᱟᱠᱚ ᱜᱨᱮᱯᱛᱟᱨ ᱞᱮᱠᱚ ᱠᱷᱟᱡ, ᱯᱚᱱᱚᱛ ᱯᱟᱨᱜᱟᱱᱟ ᱵᱟᱵᱟ ᱥᱟᱛᱮ ᱜᱟᱞᱢᱟᱨᱟᱣ ᱦᱩᱭ ᱠᱟᱱᱟ, ᱯᱩᱨᱟᱹ ᱨᱟᱡᱽᱡᱚ ᱵᱮᱯᱤ ᱜᱮ ᱯᱨᱚᱥᱟᱥᱚᱱ ᱱᱚᱣᱟ ᱵᱤᱨᱩᱫᱽ ᱨᱮ ᱯᱷᱮᱰᱚᱜ ᱦᱩᱭᱩᱜᱼᱟ᱾ ᱟᱪᱪᱷᱟ, ᱛᱮᱦᱮᱧ ᱟᱯᱮ ᱱᱚᱰᱮ ᱫᱚ ᱚᱠᱟ ᱚᱠᱟ ᱰᱤᱥᱴᱨᱤᱠᱴ ᱨᱮᱱ ᱠᱚ ᱦᱮᱡ ᱠᱟᱱᱟ, ᱛᱷᱚᱲᱟ ᱵᱮᱱ ᱞᱟᱹᱭ ᱞᱮᱠᱷᱟᱱ ᱫᱚ? ᱟᱨ ᱛᱮᱦᱮᱧ ᱫᱚᱠᱚ ᱦᱮᱡ ᱠᱟᱱᱟ ᱩᱛᱛᱚᱨ ᱫᱤᱱᱟᱡᱽᱯᱩᱨ ᱟᱨ ᱫᱚᱠᱠᱷᱤᱱ ᱫᱤᱱᱟᱡᱽᱯᱩᱨ, ᱢᱟᱞᱫᱟ ᱟᱨ ᱫᱟᱨᱡᱤᱞᱤᱝ ᱨᱮᱱ ᱦᱚᱸ ᱠᱤᱪᱷᱩ ᱠᱚ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ᱾ ᱢᱟ ᱛᱚᱵᱮ ᱮᱱᱠᱷᱟᱱ ᱡᱚᱦᱟᱨ ᱜᱮ᱾ ᱡᱚᱦᱟᱨ᱾ ᱡᱚᱦᱟᱨ ᱡᱚᱦᱟᱨ᱾ ᱜᱚᱢᱠᱮ, ᱟᱯᱮ ᱛᱮᱦᱮᱧ ᱡᱮ ᱱᱚᱣᱟ ᱥᱩᱯᱟᱨᱤᱱᱴᱮᱱᱰᱮᱱᱴ ᱚᱯᱷᱤᱥ ᱴᱷᱮᱱ ᱥᱟᱢᱟᱝ ᱨᱮ ᱢᱤᱫᱴᱮᱱ ᱚᱵᱚᱥᱛᱷᱟᱱ ᱵᱤᱠᱠᱷᱳᱵ ᱯᱮ ᱦᱚᱦᱚ ᱟᱠᱟᱫᱟ, ᱪᱮᱫ ᱠᱷᱟᱹᱛᱤᱨ ᱛᱮᱯᱮ ᱦᱚᱦᱚ ᱟᱠᱟᱫᱟ ᱟᱨ ᱪᱮᱫᱟᱜ ᱯᱮ ᱠᱚᱨᱟᱣ ᱮᱫᱟ? ᱵᱚᱝᱥᱤᱦᱟᱨᱤ ᱨᱮ ᱟᱵᱚᱨᱮᱱ ᱡᱮᱞᱟ ᱯᱟᱨᱜᱟᱱᱟ ᱢᱤᱫᱴᱮᱱ ᱜᱟᱞᱢᱟᱨᱟᱣ ᱵᱤᱥᱚᱭ ᱛᱮ ᱫᱩᱲᱩᱵ ᱞᱮᱱᱟ᱾ ᱚᱸᱰᱮ ᱠᱤᱪᱷᱩ ᱫᱩᱥᱠᱨᱤᱛᱤ ᱫᱚᱞ ᱦᱮᱡ ᱠᱟᱛᱮ ᱛᱟᱱᱰᱚᱵ ᱠᱚ ᱪᱟᱞᱟᱣ ᱠᱮᱫᱟ, ᱠᱤᱱᱛᱩ ᱩᱱᱠᱩ ᱫᱩᱥᱠᱨᱤᱛᱤ ᱵᱤᱨᱩᱫᱽᱫᱷᱮ ᱵᱚᱝᱥᱤᱦᱟᱨᱤ ᱛᱷᱟᱱᱟ ᱨᱮᱱ ᱵᱚᱲᱚ ᱵᱟᱹᱵᱩ ᱡᱟᱦᱟᱱᱟᱜ ᱥᱴᱮᱯ ᱵᱟᱭ ᱦᱟᱛᱟᱣ ᱞᱮᱫᱟ᱾ ᱚᱱᱟ ᱠᱷᱟᱹᱛᱤᱨ ᱚᱱᱟ ᱛᱷᱟᱱᱟ ᱨᱮᱱ ᱩᱱᱤ ᱵᱚᱲᱚ ᱵᱟᱹᱵᱩ ᱡᱟᱛᱮ ᱴᱨᱟᱱᱥᱯᱷᱟᱨᱚᱜ, ᱟᱨ ᱛᱟᱨ ᱥᱟᱛᱷᱮ ᱚᱠᱚᱭ ᱠᱚ ᱫᱳᱥᱤ ᱠᱟᱱᱟ ᱠᱚ ᱩᱱᱠᱩ ᱡᱟᱛᱮ ᱩᱯᱚᱡᱩᱠᱛᱚ ᱥᱟᱥᱛᱤ ᱠᱚ ᱧᱟᱢ, ᱚᱱᱟ ᱠᱷᱟᱹᱛᱤᱨ ᱛᱮ ᱟᱞᱮ ᱱᱚᱰᱮ ᱚᱵᱚᱥᱛᱷᱟᱱ ᱵᱤᱠᱠᱷᱳᱵ ᱞᱮ ᱠᱚᱨᱟᱣ ᱞᱮ ᱯᱷᱮᱰ ᱟᱠᱟᱱᱟ᱾ ᱡᱩᱫᱤ ᱱᱚᱣᱟ ᱵᱤᱠᱠᱷᱳᱵ ᱨᱮ ᱡᱩᱫᱤ ᱵᱟᱠᱚ ᱢᱟᱱᱟᱣ ᱠᱷᱟᱱ ᱫᱚ, ᱵᱟᱠᱚ ᱠᱚᱨᱟᱣ ᱠᱷᱟᱱ ᱫᱚ ᱪᱮᱫ ᱦᱚᱸ, ᱟᱯᱮ ᱪᱮᱫ ᱱᱤᱭᱟᱹ ᱯᱚᱨ ᱪᱮᱫ ᱮᱠᱥᱮᱱ ᱯᱮ ᱦᱟᱛᱟᱣ ᱠᱟᱜᱼᱟ? ᱱᱤᱭᱟᱹ ᱯᱚᱨᱮ ᱠᱤᱪᱷᱩ ᱥᱚᱢᱚᱭ ᱮᱢᱟᱣ ᱠᱚ ᱦᱩᱭᱩᱜᱼᱟ᱾ ᱚᱱᱟ ᱥᱚᱢᱚᱭ ᱢᱚᱫᱽᱫᱷᱮ ᱨᱮ ᱡᱩᱫᱤ ᱵᱟᱠᱚ ᱠᱟᱹᱢᱤ ᱫᱟᱲᱮᱭᱟᱜ, ᱛᱚᱵᱮ ᱯᱩᱨᱟᱹ ᱯᱚᱥᱪᱤᱢ ᱵᱟᱝᱞᱟ ᱡᱩᱲᱮ ᱡᱳᱨᱫᱟᱨ ᱟᱱᱫᱳᱞᱚᱱ ᱯᱟᱨᱜᱟᱱᱟ ᱢᱚᱦᱚᱞ ᱠᱷᱚᱱ ᱵᱚᱱ ᱮᱦᱚᱵᱟ᱾ ᱜᱚᱢᱠᱮ, ᱟᱵᱮᱱ ᱚᱠᱟ ᱠᱷᱚᱱ ᱵᱮᱱ ᱥᱮᱴᱮᱨ ᱠᱟᱱᱟ? ᱟᱞᱮ ᱫᱚᱠᱠᱷᱤᱱ ᱫᱤᱱᱟᱡᱽᱯᱩᱨ᱾ ᱫᱚᱠᱠᱷᱤᱱ ᱫᱤᱱᱟᱡᱽᱯᱩᱨ ᱵᱮᱱ ᱥᱮᱴᱮᱨ ᱠᱟᱱᱟ᱾ ᱱᱚᱣᱟ ᱡᱮ ᱛᱮᱦᱮᱧ ᱵᱤᱥᱚᱭ ᱛᱮ, ᱱᱚᱣᱟ ᱵᱤᱥᱚᱭ ᱛᱮ ᱛᱷᱚᱲᱟ ᱵᱮᱱ ᱞᱟᱹᱭ ᱞᱮᱠᱷᱟᱱ, ᱪᱮᱫ ᱯᱮ ᱪᱤᱠᱟᱹᱭᱮᱫᱟ, ᱱᱚᱣᱟ ᱫᱚᱵᱮᱱ ᱞᱟᱹᱭ ᱞᱮᱠᱷᱟᱱ ᱫᱚ ᱛᱷᱚᱲᱟ᱾ ᱦᱮᱸ, ᱞᱟᱹᱭ ᱫᱟᱞᱤᱧ᱾ ᱚᱱᱮ ᱪᱟᱞᱟᱣᱮᱱ ᱫᱤᱱ ᱥᱚᱢ ᱦᱤᱞᱳᱜ ᱱᱚᱰᱮ ᱡᱟᱦᱟᱸ ᱯᱨᱟᱠᱛᱚᱱ ᱡᱮᱞᱟ ᱯᱟᱨᱜᱟᱱᱟ ᱛᱟᱦᱮᱸ ᱞᱮᱱᱟ ᱮᱵᱚᱝ ᱱᱟᱣᱟ ᱡᱮᱞᱟ ᱯᱟᱨᱜᱟᱱᱟ, ᱩᱱᱤ ᱜᱮᱭ ᱫᱮᱞᱟ ᱞᱮᱫᱟ ᱱᱟᱣᱟ ᱡᱮᱞᱟ ᱯᱟᱨᱜᱟᱱᱟ, ᱢᱟᱱᱮ ᱡᱟᱦᱟᱸ ᱩᱱᱤᱭᱟᱜ ᱦᱤᱥᱟᱹᱵ ᱠᱤᱛᱟᱹᱵ ᱦᱟᱛᱟᱣ ᱞᱟᱹᱜᱤᱫ ᱛᱮ ᱮᱵᱚᱝ ᱟᱹᱰᱤ ᱥᱟᱞᱦᱟ ᱞᱟᱹᱜᱤᱫ ᱛᱮ ᱫᱮᱫᱮᱞᱟᱣᱟᱫ ᱠᱚ ᱛᱟᱦᱮᱸᱜᱼᱟ᱾ ᱫᱮᱫᱮᱞᱟ ᱠᱟᱛᱮ ᱩᱱᱠᱩ ᱫᱚ ᱪᱮᱫ ᱠᱚ ᱪᱤᱠᱟ ᱠᱮᱫᱟ? ᱩᱱᱠᱩ ᱢᱟᱱᱮ ᱥᱚᱨᱟᱥᱚᱨᱤ ᱩᱱᱠᱩ ᱞᱟᱹᱲᱦᱟᱹᱭᱚᱜ ᱠᱚ ᱮᱛᱚᱦᱚᱵ ᱠᱮᱫᱟ᱾ ᱮᱠᱫᱚᱢ ᱴᱮᱸᱜᱚᱡ ᱛᱮ ᱠᱩᱴᱟᱹᱢ ᱠᱚ ᱫᱷᱩᱨᱟᱹᱣᱱᱟ, ᱦᱟᱹᱥᱩᱣᱟᱹ ᱛᱮ ᱢᱟᱢᱟᱜ ᱠᱚ ᱫᱷᱩᱨᱟᱹᱣᱱᱟ, ᱵᱚᱸᱜᱟ ᱠᱚ ᱫᱷᱩᱲᱤ ᱛᱮ ᱢᱮᱫ ᱠᱚᱨᱮ ᱠᱚ ᱪᱷᱤᱴᱟᱹᱣ ᱟᱠᱚ ᱠᱟᱱᱟ᱾ ᱱᱚᱝᱠᱟ ᱠᱚ ᱞᱟᱹᱲᱦᱟᱹᱭᱚᱜ ᱠᱚ ᱮᱛᱚᱦᱚᱵ ᱠᱮᱫᱟ᱾ ᱮᱸᱰᱮᱠᱷᱟᱱ ᱫᱚ ᱩᱱᱠᱩ ᱞᱟᱹᱲᱦᱟᱹᱭ ᱠᱟᱛᱮ ᱚᱱᱠᱟ ᱠᱚ ᱫᱟᱞ ᱜᱤᱛᱤᱡ ᱵᱟᱲᱟ ᱠᱮᱫ ᱠᱚᱣᱟ᱾ ᱤᱢᱤᱰᱤᱭᱮᱴᱞᱤ ᱵᱚᱝᱥᱤᱦᱟᱨᱤ ᱳᱥᱤ ᱵᱟᱰᱟᱭ ᱦᱚᱪᱚ ᱦᱩᱭ ᱞᱮᱱᱟ, ᱢᱮᱱᱠᱷᱟᱱ ᱠᱳᱱᱳ ᱥᱴᱮᱯ ᱵᱟᱭ ᱦᱟᱛᱟᱣ ᱞᱮᱫᱟ᱾ ᱥᱴᱮᱯ ᱵᱟᱝ ᱦᱟᱛᱟᱣ ᱠᱷᱟᱹᱛᱤᱨ ᱜᱚᱴᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱦᱚᱲ ᱵᱟᱰᱟᱭ ᱦᱚᱪᱚ ᱠᱟᱛᱮ, ᱯᱟᱨᱜᱟᱱᱟ ᱠᱚ, ᱞᱟᱹᱴᱩ ᱞᱟᱹᱴᱩ ᱜᱚᱢᱠᱮ ᱠᱚ ᱵᱟᱰᱟᱭ ᱦᱚᱪᱚ ᱠᱟᱛᱮ, ᱛᱮᱦᱮᱧ ᱱᱚᱣᱟ ᱮᱥᱯᱤ ᱴᱷᱮᱡ ᱦᱮᱡ ᱦᱩᱭ ᱟᱠᱟᱱᱟ᱾ ᱱᱚᱣᱟ ᱡᱚᱛᱚᱠᱷᱚᱱ ᱱᱩᱭ ᱵᱟᱭ ᱢᱟᱱᱟᱣ ᱵᱟᱛᱟᱣᱮᱫ ᱠᱟᱱᱟ, ᱱᱚᱣᱟ ᱩᱱᱠᱩ ᱵᱟᱭ ᱮᱨᱮᱥᱴᱮᱫ ᱠᱚᱣᱟ, ᱛᱚᱛᱚᱠᱷᱚᱱ ᱟᱞᱮ ᱱᱚᱝᱠᱟ ᱜᱮ ᱵᱤᱠᱠᱷᱳᱵᱷ ᱛᱮᱞᱮ ᱪᱟᱞᱟᱣ ᱤᱫᱤᱭᱟ᱾ ᱟᱪᱪᱷᱟ, ᱟᱹᱰᱤ ᱱᱟᱯᱟᱭ᱾ ᱟᱵᱮᱱ ᱫᱚ ᱫᱚᱠᱠᱷᱤᱱ ᱫᱤᱱᱟᱡᱽᱯᱩᱨ ᱨᱮ ᱚᱠᱟ ᱯᱚᱫᱽ ᱨᱮᱱ ᱠᱟᱱᱟ ᱵᱮᱱ? ᱟᱹᱞᱤᱧ ᱫᱚ ᱯᱤᱲ ᱯᱟᱨᱜᱟᱱᱟ ᱠᱟᱱᱟᱞᱤᱧ, ᱠᱚᱢᱚᱞ ᱢᱩᱨᱢᱩ ᱛᱟᱹᱞᱤᱧ ᱧᱩᱛᱩᱢ ᱫᱚ᱾ ᱠᱚᱢᱚᱞ ᱢᱩᱨᱢᱩ᱾ ᱟᱹᱰᱤ ᱥᱟᱨᱦᱟᱣ᱾ ᱤᱱᱟᱹ ᱛᱟᱨᱟ ᱟᱨᱦᱚᱸ ᱠᱚ ᱥᱮᱴᱮᱨ ᱟᱠᱟᱱᱟ᱾ ᱵᱟᱹᱵᱩ, ᱟᱵᱮᱱ ᱦᱟᱸᱜ ᱱᱚᱰᱮ ᱵᱮᱱ ᱥᱮᱴᱮᱨ ᱟᱠᱟᱱᱟ, ᱟᱵᱮᱱ ᱦᱚᱸ ᱪᱮᱫ ᱵᱤᱥᱚᱭ ᱛᱮ, ᱟᱫᱚ ᱪᱮᱫ ᱞᱮᱠᱟ ᱵᱮᱱ ᱟᱹᱭᱠᱟᱹᱣ ᱠᱮᱜᱼᱟ ᱱᱚᱰᱮ, ᱪᱮᱫ ᱦᱚᱞᱟᱱᱟᱜ ᱜᱷᱚᱴᱚᱱᱟ ᱠᱟᱨᱚᱱ ᱛᱮ ᱱᱚᱰᱮ ᱫᱟᱹᱵᱤ ᱵᱮᱱ ᱦᱮᱡ ᱠᱟᱱᱟ? ᱦᱮᱸ᱾ ᱟᱪᱪᱷᱟ, ᱟᱫᱚ ᱱᱚᱣᱟ ᱫᱟᱹᱵᱤ ᱨᱮ ᱟᱯᱮᱭᱟᱜ ᱡᱚᱛᱚ ᱥᱚᱦᱚᱢᱚᱛ ᱢᱮᱱᱟᱜᱼᱟ? ᱦᱮᱸ᱾ ᱚᱠᱟ ᱠᱷᱚᱡ ᱵᱮᱱ ᱦᱮᱡ ᱠᱟᱱᱟ? ᱟᱹᱞᱤᱧ ᱫᱚ ᱜᱟᱡᱚᱞ ᱛᱷᱟᱱᱟ, ᱜᱳᱵᱤᱱᱫᱚᱯᱩᱨ ᱟᱹᱛᱩ᱾ ᱥᱮᱴᱮᱨ ᱟᱠᱟᱱᱟ᱾ ᱜᱚᱢᱠᱮ, ᱟᱵᱮᱱ ᱴᱷᱮᱱ ᱛᱷᱚᱲᱟ ᱞᱤᱧ ᱠᱩᱞᱤ ᱠᱟᱱᱟ, ᱛᱮᱦᱮᱧ ᱡᱮᱯᱮ ᱥᱮᱴᱮᱨ ᱟᱠᱟᱱᱟ ᱱᱚᱰᱮ, ᱱᱚᱣᱟ ᱠᱚ ᱵᱤᱥᱚᱭ ᱛᱮ ᱛᱷᱚᱲᱟ ᱵᱮᱱ ᱞᱟᱹᱭ ᱞᱮᱠᱷᱟᱱ ᱪᱮᱫ ᱠᱟᱨᱚᱱ ᱛᱮᱯᱮ ᱥᱮᱴᱮᱨ ᱟᱠᱟᱱᱟ? ᱟᱪᱪᱷᱟ, ᱛᱮᱦᱮᱧ ᱡᱟᱦᱟᱸ ᱫᱚᱠᱠᱷᱤᱱ ᱫᱤᱱᱟᱡᱽᱯᱩᱨ ᱵᱟ ᱩᱛᱛᱚᱨ ᱫᱤᱱᱟᱡᱽᱯᱩᱨ ᱨᱮᱱ ᱡᱟᱦᱟᱸ ᱠᱚ ᱞᱟᱹᱭᱮᱫ ᱠᱟᱱ ᱡᱮ ᱛᱷᱚᱲᱟ ᱩᱱᱤ ᱵᱟᱵᱩᱞᱟᱞ ᱢᱩᱨᱢᱩ ᱥᱮ ᱪᱮᱫ ᱠᱟᱱᱟᱭ? ᱢᱩᱨᱢᱩ᱾ ᱵᱟᱵᱩᱞᱟᱞ ᱢᱩᱨᱢᱩ ᱡᱮᱴᱟ ᱠᱟᱹᱢᱤ ᱠᱟᱹᱢᱤ ᱛᱮ ᱵᱟᱲᱦᱟᱣ ᱤᱫᱤ ᱟᱠᱟᱫ, ᱱᱚᱣᱟ ᱠᱟᱠᱷᱟᱱ ᱛᱮ ᱱᱩᱠᱩ ᱯᱨᱚᱥᱟᱥᱚᱱ ᱱᱚᱣᱟ ᱤᱭᱟᱹ ᱵᱟᱠᱚ ᱦᱟᱛᱟᱣ ᱮᱫᱟ, ᱥᱴᱮᱯ ᱵᱟᱠᱚ ᱦᱟᱛᱟᱣ ᱮᱫᱟ, ᱱᱚᱣᱟ ᱠᱟᱠᱷᱟᱱ ᱛᱮ ᱛᱷᱚᱲᱟ ᱜᱟᱱ ᱫᱟᱹᱵᱤ ᱞᱮ ᱦᱮᱡ ᱠᱟᱱᱟ ᱮᱥᱯᱤ ᱴᱷᱮᱱ᱾ ᱴᱷᱤᱠ ᱜᱮᱭᱟ, ᱟᱹᱰᱤ ᱥᱟᱨᱦᱟᱣ᱾ ᱢᱟ ᱮᱱᱠᱷᱟᱱ ᱡᱚᱦᱟᱨ ᱛᱚᱵᱮ᱾